ᱟᱹᱰᱤ ᱫᱤᱱ ᱛᱟᱭᱚᱢ ᱡᱟᱞᱟᱢᱤᱧ ᱧᱮᱞ ᱠᱮᱜᱼᱟ, ᱟᱹᱰᱤ ᱠᱩᱥᱤᱧ ᱵᱩᱡᱷᱟᱹᱣ ᱠᱮᱜᱼᱟ᱾ ᱩᱱᱟᱹᱜ ᱫᱤᱱ ᱛᱟᱭᱚᱢ ᱡᱟᱞᱟᱢᱤᱧ ᱧᱮᱞᱟᱱᱟ, ᱢᱮᱱᱠᱷᱟᱱ ᱢᱤᱫᱴᱟᱝ ᱠᱟᱛᱷᱟ ᱵᱟᱹᱧ ᱵᱩᱡᱷᱟᱹᱣ ᱫᱟᱲᱮᱭᱟᱜ ᱠᱟᱱᱟ, ᱱᱚᱣᱟ ᱡᱟᱞᱟᱢ ᱛᱮᱫᱚ ᱚᱠᱟ ᱞᱮᱠᱟ ᱦᱟᱹᱠᱩ ᱠᱚ ᱥᱟᱵ ᱠᱚᱣᱟ? ᱟᱸᱡᱚᱢ ᱵᱟᱲᱟ ᱠᱟᱜ ᱟᱹᱧ ᱡᱟᱞᱟᱢ ᱛᱮᱫᱚ ᱦᱟᱹᱠᱩ ᱠᱚ ᱥᱟᱵ ᱠᱚᱣᱟ᱾ ᱛᱤ ᱛᱮᱢᱟ ᱱᱚᱝᱠᱟ ᱱᱚᱝᱠᱟ ᱠᱚ ᱚᱛᱟ ᱠᱚᱣᱟ, ᱱᱚᱝᱠᱟ ᱱᱚᱝᱠᱟ᱾ ᱢᱮᱱᱠᱷᱟᱱ ᱡᱟᱞᱟᱢ ᱛᱮᱫᱚ ᱚᱠᱟ ᱞᱮᱠᱟ ᱠᱚ ᱚᱛᱟ ᱠᱚᱣᱟ? ᱟᱪᱪᱷᱟ, ᱴᱷᱤᱠᱟᱹ ᱠᱮᱜ ᱟᱹᱧ, ᱡᱟᱞᱟᱢ ᱛᱮᱫᱚ ᱱᱚᱝᱠᱟ ᱠᱚ ᱚᱛᱟ ᱠᱚᱣᱟ, ᱱᱚᱝᱠᱟ ᱱᱚᱝᱠᱟ᱾ ᱩᱦᱩᱸ, ᱚᱱᱠᱟ ᱦᱚᱸ ᱵᱟᱝᱟ᱾ ᱪᱮᱫ ᱪᱚ ᱚᱠᱟ ᱞᱮᱠᱟ ᱛᱟᱨ ᱠᱚ ᱚᱛᱟ ᱠᱚᱣᱟ, ᱵᱟᱹᱧ ᱴᱷᱤᱠᱟᱹ ᱫᱟᱲᱮᱭᱟᱜ ᱠᱟᱱᱟ ᱚᱠᱟ ᱞᱮᱠᱟ᱾ ᱦᱟᱯᱮ ᱫᱩᱲᱩᱵ ᱠᱟᱛᱮᱧ ᱩᱭᱦᱟᱹᱨ ᱞᱮᱜᱮ, ᱚᱠᱟ ᱞᱮᱠᱟ ᱠᱚ ᱚᱛᱟ ᱠᱚᱣᱟ ᱡᱟᱞᱟᱢ ᱛᱮᱫᱚ, ᱚᱠᱟ ᱞᱮᱠᱟ ᱦᱟᱹᱠᱩ ᱠᱚ ᱥᱟᱵ ᱠᱚᱣᱟ ᱢᱟᱥᱮ? ᱱᱚᱝᱠᱟ ᱱᱚᱝᱠᱟ᱾ ᱩᱦᱩᱸ᱾ ᱤᱥ᱾ ᱮ ᱜᱚ, ᱵᱮᱨᱮᱫ ᱢᱮᱥᱮ, ᱵᱮᱨᱮᱫ ᱢᱮ᱾ ᱪᱮᱫ ᱪᱤᱠᱟᱹᱭᱮᱱᱟ ᱜᱚ? ᱪᱮᱫ ᱱᱚᱰᱮ ᱫᱚ ᱯᱟᱜᱽᱞᱤ ᱠᱚ ᱞᱮᱠᱟ ᱦᱟᱱᱛᱮ ᱢᱤᱫ ᱫᱷᱟᱣᱮᱢ ᱠᱚᱭᱚᱜᱮᱜᱼᱟ, ᱱᱟᱛᱮ ᱢᱤᱫ ᱫᱷᱟᱣᱮᱢ ᱠᱚᱭᱚᱜᱮᱜᱼᱟ, ᱦᱟᱱᱛᱮ ᱢᱤᱫ ᱫᱷᱟᱣᱮᱢ ᱠᱚᱭᱚᱜᱮᱜᱼᱟ᱾ ᱪᱮᱫ ᱪᱟᱹᱞᱩ ᱟᱠᱟᱱᱟ? ᱪᱮᱫ ᱵᱟᱹᱧ ᱵᱩᱡᱷᱟᱹᱣ ᱫᱟᱲᱮᱭᱟᱜ ᱠᱟᱱᱟ? ᱮ ᱜᱚ, ᱦᱮᱸ? ᱟᱢ ᱜᱮ ᱵᱟᱲᱮ ᱞᱟᱹᱭᱟᱹᱧ ᱢᱮᱥᱮ᱾ ᱦᱮᱸ᱾ ᱛᱤ ᱛᱮᱢᱟ ᱦᱮᱸ᱾ ᱦᱟᱹᱠᱩ ᱠᱚ ᱥᱟᱵ ᱠᱚᱣᱟ᱾ ᱟᱪᱪᱷᱟ᱾ ᱱᱚᱝᱠᱟ, ᱱᱚᱝᱠᱟ, ᱱᱚᱝᱠᱟ ᱠᱚ ᱚᱛᱟ ᱠᱚᱣᱟ, ᱦᱮᱸ? ᱦᱳᱭ, ᱚᱛᱟ ᱤᱫᱤ ᱠᱚᱣᱟ᱾ ᱢᱮᱱᱠᱷᱟᱱ ᱢᱤᱫᱴᱟᱝ ᱠᱟᱛᱷᱟ ᱵᱟᱹᱧ ᱵᱩᱡᱷᱟᱹᱣ ᱫᱟᱲᱮᱭᱟᱜ ᱠᱟᱱᱟ, ᱚᱱᱟ ᱡᱟᱞᱟᱢ ᱛᱮᱫᱚ ᱚᱠᱟ ᱞᱮᱠᱟ ᱦᱟᱹᱠᱩ ᱠᱚ ᱥᱟᱵ ᱠᱚᱣᱟ? ᱮ ᱵᱟᱯ ᱨᱮ, ᱡᱟᱞᱟᱢ ᱛᱮ ᱚᱠᱟ ᱞᱮᱠᱟ ᱠᱚ ᱥᱟᱵ ᱠᱚᱣᱟ? ᱢᱮᱱᱫᱚ ᱟᱢ ᱫᱚ ᱛᱤᱥ ᱨᱮᱦᱚᱸ ᱜᱟᱰᱟ ᱫᱚ ᱵᱟᱢ ᱥᱮᱱ ᱟᱠᱟᱱᱟ? ᱵᱟᱝᱟ, ᱵᱟᱝᱟ᱾ ᱟᱪᱪᱷᱟ, ᱟᱪᱪᱷᱟ, ᱡᱟᱞᱟᱢ ᱦᱚᱸ ᱵᱟᱢ ᱧᱮᱞᱟ? ᱩᱦᱩᱸ, ᱟᱹᱰᱤ ᱟᱹᱰᱤ ᱫᱤᱱ ᱯᱚᱨᱮᱧ ᱧᱮᱞᱮᱜᱼᱟ ᱜᱚ᱾ ᱚ, ᱚᱱᱠᱟ ᱠᱟᱛᱷᱟ ᱵᱟ᱾ ᱟᱯᱮ ᱫᱚ ᱴᱤᱭᱩᱵᱮᱞ ᱨᱮᱜᱮ ᱯᱮ ᱩᱢᱩᱜᱼᱟ ᱵᱟᱥᱮ? ᱴᱤᱭᱩᱵᱮᱞ ᱨᱮᱠᱚ ᱱᱚᱜᱼᱚ ᱱᱚᱝᱠᱟ, ᱱᱚᱜᱼᱚ ᱱᱚᱝᱠᱟ, ᱱᱚᱝᱠᱟ ᱰᱷᱮᱠᱚᱞ ᱠᱟᱛᱮ᱾ ᱦᱳᱭ, ᱰᱷᱮᱝᱠᱚᱞ ᱠᱟᱛᱮ᱾ ᱵᱩᱡᱷᱟᱹᱣ ᱠᱮᱜᱼᱟᱹᱧ, ᱵᱩᱡᱷᱟᱹᱣ ᱠᱮᱜᱼᱟᱹᱧ᱾ ᱚᱱᱟ ᱠᱷᱟᱹᱛᱤᱨ ᱵᱟᱢ ᱧᱮᱞᱟᱱ ᱛᱟᱦᱮᱸᱜᱼᱟ᱾ ᱵᱩᱡᱷᱟᱹᱣ ᱠᱮᱜᱼᱟᱢ? ᱡᱟᱞᱟᱢ ᱛᱮᱫᱚ ᱚᱛᱟ ᱫᱚ ᱵᱟᱝ, ᱚᱛᱟ ᱫᱚ ᱵᱟᱝ᱾ ᱟᱫᱚ? ᱜᱟᱰᱟ ᱨᱮᱠᱚ ᱥᱮᱱᱚᱜᱼᱟ᱾ ᱟᱪᱪᱷᱟ᱾ ᱱᱚᱝᱠᱟ ᱠᱚ ᱜᱟᱹᱨᱤᱭᱟ᱾ ᱱᱚᱜᱼᱚᱭ ᱱᱚᱝᱠᱟ᱾ ᱳ, ᱜᱟᱹᱨᱤ ᱱᱚᱣᱟ ᱡᱟᱞᱟᱢ ᱠᱚ ᱥᱟᱵᱟ, ᱱᱚᱝᱠᱟ ᱠᱚ ᱜᱟᱹᱨᱤᱭᱟ᱾ ᱦᱳᱭ, ᱜᱟᱹᱨᱤ ᱠᱟᱛᱮ ᱱᱚᱝᱠᱟ ᱠᱚ ᱛᱩᱞ ᱠᱚ᱾ ᱟᱪᱪᱷᱟ᱾ ᱛᱩᱞ ᱛᱟᱭᱚᱢ ᱚᱸᱰᱮ ᱠᱚ ᱯᱟᱲᱟᱜᱼᱟ, ᱵᱩᱡᱷᱟᱹᱣ? ᱱᱚᱝᱠᱟ ᱠᱚ ᱥᱟᱵ ᱠᱟᱛᱮ ᱟᱠᱚᱣᱟᱜ ᱠᱷᱟᱲᱟᱭ ᱱᱚᱛᱮ ᱨᱮ ᱛᱟᱦᱮᱸ ᱠᱚᱜᱼᱟ᱾ ᱚᱱᱟ ᱠᱷᱟᱲᱟᱭ ᱨᱮᱠᱚ ᱥᱟᱢᱵᱟᱣ ᱜᱚᱫ᱾ ᱱᱚᱜᱼᱚ ᱱᱚᱝᱠᱟ ᱵᱟ ᱯᱩᱨᱟᱹ ᱮᱱᱮᱡᱟᱜ ᱞᱮᱠᱟ ᱫᱚ ᱠᱚ᱾ ᱱᱚᱝᱠᱟ ᱫᱚ ᱵᱟᱝ, ᱱᱚᱝᱠᱟ ᱫᱚ ᱵᱟᱝ, ᱱᱚᱰᱮ ᱢᱤᱫᱴᱟᱝ ᱠᱷᱟᱲᱟᱭ ᱛᱟᱦᱮᱸ ᱠᱚᱜᱼᱟ, ᱵᱩᱡᱷᱟᱹᱣ? ᱚ, ᱠᱷᱟᱲᱟᱭ᱾ ᱚᱸᱰᱮ ᱠᱚ ᱥᱟᱢᱵᱟᱣ ᱠᱚᱣᱟ᱾ ᱟᱪᱪᱷᱟ, ᱟᱪᱪᱷᱟ, ᱵᱩᱡᱷᱟᱹᱣ ᱠᱮᱜᱼᱟ᱾ ᱡᱟᱞᱟᱢ ᱛᱮᱫᱚ ᱛᱚᱵᱮ ᱱᱚᱝᱠᱟ ᱠᱚ ᱜᱟᱹᱨᱤ ᱠᱚᱣᱟ ᱵᱟ? ᱦᱳᱭ᱾ ᱟᱢ ᱫᱚ ᱚᱱᱟ ᱩᱭᱦᱟᱹᱨ ᱵᱟᱠᱷᱨᱟ ᱱᱚᱰᱮ ᱫᱩᱲᱩᱵ ᱠᱟᱛᱮ ᱮᱱᱟᱝ ᱠᱷᱚᱱᱮᱢ ᱩᱭᱦᱟᱹᱨᱮᱜᱼᱟ᱾ ᱤᱧ ᱵᱟᱹᱧ ᱴᱷᱤᱠᱟᱹ ᱫᱟᱲᱮᱭᱟᱜ ᱠᱟᱱᱟ᱾ ᱴᱷᱤᱠ ᱜᱮᱭᱟ, ᱴᱷᱤᱠ ᱜᱮᱭᱟ, ᱠᱟᱹᱢᱤ ᱠᱚᱧ ᱧᱮᱞᱟ, ᱪᱟᱞᱟᱣ ᱞᱮᱱ ᱜᱮ᱾ ᱫᱩ, ᱫᱩ, ᱠᱟᱹᱢᱤ ᱠᱚ ᱧᱮᱞ ᱢᱮ᱾ ᱟᱢ ᱡᱩᱫᱤ ᱱᱚᱝᱠᱟᱢ ᱩᱭᱦᱟᱹᱨᱟ ᱥᱮ, ᱛᱚᱵᱮ ᱚᱲᱟᱜ ᱨᱮᱱᱟᱜ ᱠᱟᱹᱢᱤ ᱫᱚ ᱰᱷᱤᱞᱟᱹᱣ ᱪᱟᱵᱟᱜᱼᱟ᱾ ᱪᱮᱫ ᱮᱢ ᱢᱮᱛᱟᱭᱟ? ᱪᱤᱠᱟᱹᱭᱮᱱᱟ? ᱠᱩᱧ ᱫᱟᱜ ᱢᱟ ᱟᱹᱰᱤ ᱵᱚᱛᱚᱨ ᱜᱮ ᱧᱮᱞᱚᱜ ᱠᱟᱱ ᱫᱚ᱾ ᱚᱠᱟ ᱞᱮᱠᱟᱧ ᱞᱩᱭᱟ ᱢᱟᱥᱮ? ᱵᱟᱹᱞᱴᱤ ᱛᱮᱠᱚ ᱞᱩᱭᱟᱧ ᱟᱸᱡᱚᱢ ᱵᱟᱲᱟ ᱠᱟᱜ ᱠᱚᱣᱟ, ᱢᱮᱱᱠᱷᱟᱱ ᱜᱷᱟᱜᱽᱨᱟ ᱛᱮᱫᱚ ᱚᱠᱟ ᱞᱮᱠᱟᱧ ᱞᱩᱭᱟ ᱢᱟᱥᱮ? ᱟᱞᱮ ᱴᱷᱮᱱ ᱢᱟ ᱴᱤᱭᱩᱵᱽᱣᱮᱞ ᱢᱮᱱᱟᱜᱼᱟ, ᱚᱱᱟ ᱨᱮᱞᱮ ᱰᱷᱮᱠᱚᱡ ᱞᱮᱠᱷᱟᱱ ᱜᱮ ᱫᱟᱜ ᱚᱰᱚᱠᱚᱜᱼᱟ᱾ ᱢᱮᱱᱠᱷᱟᱱ ᱱᱚᱣᱟ ᱢᱟ ᱠᱩᱧ ᱠᱟᱱᱟ, ᱟᱹᱰᱤ ᱵᱚᱛᱚᱨ ᱵᱩᱡᱷᱟᱹᱜ ᱠᱟᱱᱟ᱾ ᱦᱟᱯᱮ, ᱱᱚᱣᱟ ᱫᱚ ᱪᱮᱫ ᱪᱚ ᱟᱬᱜᱚ ᱠᱟᱛᱮ ᱠᱚ ᱞᱩᱭᱟ᱾ ᱦᱟᱯᱮ ᱟᱬᱜᱚ ᱞᱮᱱ ᱜᱮ, ᱛᱟᱨᱯᱚᱨᱮᱧ ᱞᱩ ᱨᱟᱠᱟᱵᱟ᱾ ᱦᱟᱯᱮ, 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 ᱮ ᱜᱚ, ᱦᱟᱯᱮ, ᱦᱟᱯᱮ, ᱪᱮᱫ ᱮᱢ ᱪᱤᱠᱟᱹᱭᱮᱫᱼᱟ? ᱜᱷᱟᱜᱽᱨᱟ ᱫᱚᱦᱚᱭ ᱢᱮ, ᱜᱷᱟᱜᱽᱨᱟ ᱫᱚᱦᱚᱭ ᱢᱮ᱾ ᱮ ᱜᱚ, ᱫᱚᱦᱚ ᱠᱮᱜᱼᱟ, ᱪᱮᱫ ᱞᱟᱹᱭ ᱢᱮ? ᱦᱮᱸ? ᱪᱮᱫ ᱞᱟᱹᱭ ᱢᱮ? ᱟᱢ ᱡᱮ ᱱᱚᱰᱮ ᱫᱚᱱᱮᱫ ᱛᱟᱦᱮᱸᱫ, ᱪᱮᱫ ᱠᱷᱟᱹᱛᱤᱨᱮᱢ ᱫᱚᱱᱮᱫ? ᱫᱚᱱᱮᱫ ᱟᱹᱧ? ᱦᱮᱸ? ᱵᱟᱝᱟ ᱜᱚ᱾ ᱛᱚᱵᱮ? ᱟᱞᱮ ᱥᱮᱫ ᱨᱮ ᱰᱷᱮᱠᱚᱡ ᱢᱮᱱᱟᱜᱼᱟ ᱥᱮ, ᱚᱸᱰᱮ ᱰᱷᱮᱠᱚᱡ ᱠᱷᱚᱱ ᱜᱮ ᱫᱟᱜ ᱞᱮ ᱤᱫᱤᱭᱟ᱾ ᱟᱪᱪᱷᱟ᱾ ᱢᱮᱱᱠᱷᱟᱱ ᱱᱚᱰᱮ ᱢᱟ ᱠᱩᱧ, ᱵᱷᱩᱨᱟᱹᱜ ᱦᱩᱭᱩᱜᱼᱟ, ᱚᱱᱟᱛᱮ ᱟᱬᱜᱚ ᱠᱟᱛᱮᱧ ᱵᱷᱩᱨᱟᱹᱜ ᱞᱟᱜᱟᱜ᱾ ᱠᱩᱧ ᱠᱷᱚᱱᱮᱢ ᱵᱷᱩᱨᱟᱹᱜᱟ? ᱦᱳᱭ᱾ ᱦᱮᱸ? ᱠᱩᱧ ᱠᱷᱚᱱᱮᱢ ᱵᱷᱩᱨᱟᱹᱜᱟ? ᱦᱳᱭ᱾ ᱟᱢ ᱫᱚ ᱟᱢᱵᱟᱵᱟᱹᱥᱭᱟᱹ ᱨᱮᱢ ᱡᱟᱱᱟᱢ ᱞᱮᱱᱟ? ᱟᱢᱵᱟᱵᱟᱹᱥᱭᱟᱹ? ᱵᱟᱝᱟ ᱜᱚ, ᱠᱩᱱᱟᱹᱢᱤ ᱨᱮᱜᱮ ᱰᱤᱜᱽᱰᱤᱜᱮ ᱛᱮ ᱫᱮᱡ ᱞᱮᱜᱼᱟ᱾ ᱚᱦᱚ, ᱠᱩᱱᱟᱹᱢᱤ ᱨᱮ, ᱠᱩᱱᱟᱹᱢᱤ ᱨᱮ ᱵᱟ, ᱦᱮᱸ? ᱠᱩᱱᱟᱹᱢᱤ ᱨᱮ ᱥᱮ ᱟᱨ ᱪᱮᱫ ᱡᱚᱠᱷᱚᱱ ᱵᱚᱦᱚᱜ ᱨᱮᱫᱚ ᱵᱩᱫᱷᱤ ᱠᱚᱫᱚ ᱢᱮᱱᱟᱜ ᱛᱟᱢᱟ ᱥᱮ ᱵᱟᱝ? ᱮ ᱜᱚ, ᱪᱮᱫ ᱵᱟᱹᱱᱩᱜ ᱛᱤᱧᱟ ᱞᱟᱹᱭ ᱢᱮᱥᱮ ᱵᱩᱫᱷᱤ? ᱧᱮᱞ ᱢᱮ, ᱦᱮᱸ? ᱵᱟᱹᱞᱴᱤ ᱛᱮᱠᱚ ᱞᱩᱭᱟᱢ ᱵᱟᱲᱟᱭ ᱜᱮ? ᱦᱳᱭ, ᱟᱸᱡᱚᱢ ᱵᱟᱲᱟ ᱠᱟᱜ ᱠᱚᱣᱟᱧ, ᱢᱮᱱᱠᱷᱟᱱ ᱵᱟᱹᱧ ᱞᱩ ᱠᱟᱜᱼᱟ᱾ ᱵᱟᱢ ᱞᱩ ᱠᱟᱜᱼᱟ? ᱦᱮᱸ? ᱟᱯᱮ ᱢᱟ ᱴᱤᱭᱩᱵᱽᱣᱮᱞ ᱵᱟᱞᱟ ᱠᱟᱱᱟ ᱯᱮ᱾ ᱦᱳᱭ᱾ ᱜᱷᱟᱜᱽᱨᱟ ᱛᱮᱦᱚᱸ, ᱵᱩᱡᱷᱟᱹᱣ ᱠᱮᱜᱼᱟ? ᱦᱮᱸ᱾ ᱜᱷᱟᱜᱽᱨᱟ ᱛᱮᱦᱚᱸ ᱡᱚᱠᱷᱚᱱ ᱵᱟᱹᱞᱴᱤ ᱠᱚ ᱵᱟᱝ ᱛᱟᱦᱮᱱᱟ, ᱜᱷᱟᱜᱽᱨᱟ ᱨᱮ ᱯᱟᱹᱥᱤ ᱠᱟᱛᱮ, ᱟᱪᱪᱷᱟ, ᱵᱟᱵᱮᱨ ᱟᱬᱜᱚ ᱠᱟᱛᱮ, ᱜᱷᱟᱜᱽᱨᱟ ᱛᱮᱦᱚᱸ ᱠᱚ ᱞᱩᱭᱟ᱾ ᱚᱦᱚ, ᱩᱱᱟᱹᱜ ᱜᱟᱱ ᱟᱨᱦᱚᱸ ᱢᱮᱱᱟᱜᱼᱟ? ᱟᱨ ᱛᱚᱵᱮ, ᱟᱢ ᱫᱚ ᱪᱮᱫ ᱱᱚᱰᱮᱢ ᱦᱮᱡ ᱮᱱᱟ ᱜᱷᱟᱜᱽᱨᱟ ᱥᱟᱵ ᱠᱟᱛᱮ? ᱱᱚᱣᱟ ᱫᱚ ᱪᱮᱫ ᱯᱩᱠᱷᱨᱤ ᱫᱟᱜ ᱮᱢ ᱧᱟᱢ ᱠᱟᱜᱼᱟ? ᱮ ᱜᱚ, ᱚᱱᱮ ᱵᱟᱠᱚ ᱞᱟᱹᱭᱟ ᱰᱟᱹᱰᱤ ᱠᱩᱧ ᱫᱟᱜ᱾ ᱦᱮᱸ, ᱰᱟᱹᱰᱤ ᱠᱩᱧ ᱫᱟᱜ ᱮᱢ ᱪᱟᱞᱟᱣ ᱮᱱᱟ, ᱵᱷᱩᱨᱟᱹᱜ ᱠᱮᱜ ᱟᱢ, ᱮᱨᱢᱟᱹᱜ ᱠᱮᱜ ᱟᱢ, ᱰᱷᱤᱭᱟᱹᱲ ᱦᱮ ᱰᱷᱤᱭᱟᱹᱲ ᱦᱮᱢ ᱦᱮᱡ ᱮᱱᱟ᱾ ᱦᱳᱭ, ᱚᱱᱠᱟ ᱜᱮ ᱤᱧ ᱦᱤᱞᱳᱜ ᱪᱮᱫ ᱱᱚᱰᱮ ᱦᱚᱧ ᱵᱷᱩᱨᱟᱹᱜᱟ ᱟᱨ ᱰᱷᱤᱭᱟᱹᱲ ᱦᱮᱧ ᱪᱟᱞᱟᱜᱼᱟ᱾ ᱪᱟᱞᱟᱜᱼᱟ᱾ ᱢᱤᱫ ᱫᱷᱟᱣ ᱡᱩᱫᱤᱢ ᱟᱬᱜᱚ ᱟᱠᱟᱱᱟ ᱥᱮ, ᱨᱟᱠᱟᱵ ᱦᱚᱸ ᱵᱟᱢ ᱨᱟᱠᱟᱵ ᱫᱟᱲᱮᱭᱟᱜᱼᱟ᱾ ᱯᱩᱨᱟᱹ ᱛᱩᱸᱵᱩᱫ ᱟᱛᱮ ᱚᱱᱮ ᱵᱷᱤᱛᱤᱨ ᱨᱮᱜᱮᱢ ᱜᱩᱡᱩᱜᱼᱟ, ᱵᱷᱤᱛᱤᱨ ᱨᱮᱜᱮᱢ ᱥᱮᱭᱟ ᱜᱮᱫᱚᱜᱼᱟ᱾ ᱱᱚᱝᱠᱟᱱ ᱠᱟᱛᱷᱟ? ᱛᱚᱵᱮ? ᱮ ᱵᱟᱯ ᱨᱮ᱾ ᱟᱢ ᱛᱤᱱᱟᱹᱜ ᱫᱷᱟᱣᱤᱧ ᱢᱮᱱ ᱠᱟᱜ ᱢᱮᱭᱟ, ᱡᱟᱦᱟᱱᱟᱜ ᱵᱟᱢ ᱵᱩᱡᱷᱟᱹᱣ ᱫᱟᱲᱮᱭᱟᱜᱼᱟ, ᱵᱟᱢ ᱴᱷᱤᱠᱟᱹ ᱫᱟᱲᱮᱭᱟᱜᱼᱟ, ᱢᱮᱱᱫᱚ ᱵᱩᱫᱷᱤ ᱵᱟᱝ ᱦᱮᱡ ᱟᱢᱟ, ᱤᱧ ᱠᱩᱞᱤᱧ ᱢᱮ, ᱵᱟᱝ? ᱮᱱᱛᱮ ᱨᱮᱦᱚᱸ ᱟᱢ ᱟᱢ ᱛᱮᱜᱮᱢ ᱪᱷᱩᱴᱟᱹᱣ ᱟᱠᱟᱱᱟ᱾ ᱮ ᱜᱚ, ᱤᱧ ᱵᱷᱟᱹᱵᱤ ᱠᱮᱜᱼᱟ ᱯᱟᱪᱮᱧ ᱜᱟᱱ ᱜᱚᱫᱟᱢ, ᱦᱮᱸ? ᱦᱳᱭ᱾ ᱵᱷᱟᱹᱜᱤᱧ ᱥᱮᱴᱮᱨᱮᱱ ᱛᱮ ᱴᱷᱤᱠ ᱚᱠᱛᱚ ᱨᱮ, ᱟᱨ ᱵᱟᱝᱠᱷᱟᱱ ᱫᱚ ᱪᱮᱫ ᱪᱤᱠᱟᱹ ᱠᱚᱜᱼᱟ, ᱚᱱᱟ ᱫᱚ ᱟᱢ ᱜᱮᱢ ᱵᱟᱲᱟᱭᱟ ᱟᱨ ᱦᱟᱹᱱᱤ ᱪᱚᱴ ᱪᱟᱸᱫᱚᱭ ᱵᱟᱲᱟᱭᱟ᱾ ᱟᱢ ᱵᱟᱝ ᱞᱟᱹᱭ ᱦᱩᱭᱟᱢᱟ, ᱦᱩᱭᱱᱟ? ᱤᱧᱤᱧ ᱞᱟᱹᱭᱮᱜᱼᱟ, ᱟᱢ ᱮᱴᱟᱜᱟᱜ ᱠᱟᱹᱢᱤ ᱧᱮᱞ ᱢᱮ, ᱫᱩ᱾ ᱟᱪᱪᱷᱟ, ᱴᱷᱤᱠ ᱜᱮᱭᱟ ᱛᱚᱵᱮ᱾ ᱫᱩ᱾ ᱵᱟᱯᱨᱮ, ᱵᱟᱯᱨᱮ, ᱱᱩᱭ ᱦᱚᱲ ᱫᱚ ᱪᱮᱫ ᱠᱟᱹᱢᱤᱢ ᱵᱷᱮᱡᱟᱭᱟ? ᱱᱚᱜᱼᱚᱭ ᱯᱟᱨᱮ, ᱱᱚᱜᱼᱚᱭ ᱡᱟᱦᱟᱱᱟᱜ ᱠᱟᱹᱢᱤ ᱡᱩᱫᱤ ᱵᱟᱭ ᱠᱟᱹᱢᱤ ᱵᱟᱲᱟ ᱠᱟᱜᱼᱟᱭ, ᱯᱩᱭᱞᱩ ᱫᱷᱟᱣ ᱠᱟᱹᱢᱤ ᱫᱚ ᱟᱹᱰᱤ ᱢᱩᱥᱠᱤᱞ ᱜᱮᱭᱟ᱾ ᱱᱟᱣᱟ ᱱᱟᱣᱟᱧ ᱵᱟᱯᱞᱟ ᱟᱠᱟᱱᱟ, ᱡᱷᱚᱛᱚ ᱠᱟᱹᱢᱤ ᱪᱮᱫ ᱦᱩᱭᱩᱜ ᱠᱟᱱᱟ᱾ ᱠᱟᱹᱴᱤᱡ ᱡᱚᱜᱟᱣ ᱦᱩᱭᱟᱹᱧᱟ, ᱟᱨ ᱵᱟᱝᱠᱷᱟᱱ ᱫᱚ ᱮᱴᱠᱮᱴᱚᱬᱮ ᱦᱩᱭ ᱫᱟᱲᱮᱭᱟᱜᱼᱟ᱾ ᱵᱟᱝᱟ, ᱛᱮᱦᱮᱧ ᱫᱚ ᱵᱟᱹᱧ ᱛᱤᱭᱳᱜᱟ᱾ ᱦᱚᱛᱚᱫ ᱟᱲᱟᱜ ᱟᱨ ᱠᱟᱹᱡ ᱤᱧ ᱢᱟᱨᱟᱝ ᱦᱚᱪᱚᱣᱟᱜᱼᱟ, ᱤᱱᱟᱹ ᱠᱷᱟᱱ ᱫᱚ ᱥᱤᱵᱤᱞ ᱵᱩᱡᱷᱟᱹᱜᱼᱟ᱾ ᱟᱨ ᱱᱤᱛ ᱨᱤᱧ ᱛᱤᱭᱳᱜ ᱠᱷᱟᱱ ᱫᱚ ᱠᱟᱹᱴᱤᱡ ᱛᱟᱞᱟᱝ ᱚᱱᱟ ᱫᱟᱜ ᱢᱮᱥᱟ, ᱫᱟᱜ ᱢᱮᱥᱟ ᱚᱱᱠᱟ ᱦᱟᱸᱜ ᱵᱩᱡᱷᱟᱹᱜᱼᱟ᱾ ᱛᱮᱦᱮᱧ ᱫᱚ ᱦᱟᱴ ᱥᱮᱱᱤᱧ ᱥᱮᱱᱚᱜᱼᱟ ᱟᱨ ᱚᱱᱛᱮ ᱠᱷᱚᱡ ᱜᱮ ᱡᱟᱦᱟᱱᱟᱜ ᱜᱮ ᱠᱤᱨᱤᱧ ᱠᱟᱛᱮᱫ ᱟᱹᱜᱩ ᱦᱩᱭᱩᱜᱼᱟ᱾ ᱮ ᱵᱟᱯᱨᱮ, ᱜᱟᱹᱰᱤ ᱨᱮᱱᱟᱜ ᱚᱵᱚᱥᱛᱟ ᱜᱮ ᱵᱟᱹᱱᱩᱜᱼᱟ᱾ ᱦᱟᱯᱮ, ᱱᱚᱣᱟ ᱠᱟᱹᱴᱤᱡ ᱟᱹᱨᱩᱵ ᱯᱷᱟᱨᱪᱟ ᱦᱩᱭᱩᱜᱼᱟ, ᱤᱱᱟᱹ ᱠᱷᱟᱱ ᱫᱚ ᱱᱟᱣᱟ ᱜᱟᱹᱰᱤ ᱞᱮᱠᱟ ᱪᱚᱠ ᱪᱚᱠ ᱧᱮᱞᱚᱜᱼᱟ᱾ ᱤᱱᱟᱹ ᱛᱟᱭᱚᱢ ᱦᱟᱴ ᱫᱚᱧ ᱥᱮᱱᱚᱜᱼᱟ᱾ ᱮ ᱜᱚ, ᱮ ᱜᱚᱢ ᱚᱠᱟᱭᱮᱱᱟ? ᱫᱮᱥᱮ ᱫᱮᱥᱮ ᱫᱟᱜ ᱟᱹᱜᱩᱭ ᱢᱮ, ᱫᱟᱜ ᱵᱟᱹᱞᱴᱤ ᱨᱮ ᱫᱟᱜ ᱟᱹᱜᱩᱭ ᱛᱮ ᱦᱤᱡᱩᱜ ᱢᱮᱥᱮ᱾ ᱫᱟᱜ ᱟᱹᱜᱩ ᱠᱟᱛᱮᱫ ᱦᱤᱡᱩᱜ ᱢᱮ᱾ ᱠᱟᱹᱴᱤᱡ ᱟᱹᱨᱩᱵ ᱧᱚᱜ ᱦᱩᱭᱩᱜᱼᱟ᱾ ᱪᱮᱫ ᱜᱚᱢ ᱦᱚᱦᱚᱣᱟᱫᱤᱧᱟ? ᱦᱮᱸ? ᱪᱮᱫ ᱮᱢ ᱦᱚᱦᱚᱣᱟᱫᱤᱧᱟ? ᱪᱮᱫ ᱤᱧ ᱦᱚᱦᱚᱣᱟᱫ ᱢᱮ? ᱦᱳᱭ᱾ ᱫᱟᱜ ᱮᱢ ᱟᱹᱜᱩ ᱠᱟᱜᱼᱟ ᱥᱮ? ᱦᱳᱭ, ᱦᱳᱭ᱾ ᱟᱹᱜᱩ ᱠᱟᱜ ᱟᱢ ᱛᱚ? ᱦᱮᱸ᱾ ᱫᱮ, ᱱᱚᱸᱰᱮ ᱫᱚᱦᱚᱭ ᱢᱮ᱾ ᱱᱚᱜᱼᱚᱭ ᱡᱮ ᱜᱟᱹᱰᱤᱴᱟ, ᱦᱮᱸ? ᱱᱚᱣᱟ ᱜᱟᱹᱰᱤᱴᱟ ᱯᱩᱨᱟᱹ ᱟᱹᱨᱩᱵ ᱯᱷᱟᱨᱪᱟᱭ ᱢᱮ, ᱦᱮᱸ? ᱟᱹᱨᱩᱵ ᱯᱷᱟᱨᱪᱟ? ᱦᱳᱭ, ᱟᱹᱨᱩᱵ ᱯᱷᱟᱨᱪᱟᱭ ᱢᱮ, ᱦᱮᱸ? ᱟᱪᱪᱷᱟ, ᱴᱷᱤᱠ ᱜᱮᱭᱟ, ᱴᱷᱤᱠ ᱜᱮᱭᱟ᱾ ᱤᱧ ᱠᱟᱹᱴᱤᱡ ᱤᱧ ᱦᱤᱡᱩᱜ ᱠᱟᱱᱟ ᱥᱚᱡᱟ ᱛᱮ, ᱦᱮᱸ? ᱴᱷᱤᱠ, ᱴᱷᱤᱠ᱾ ᱢᱤᱫᱴᱤᱡ ᱠᱟᱛᱷᱟ ᱵᱟᱹᱧ ᱵᱩᱡᱷᱟᱹᱣ ᱫᱟᱲᱮᱭᱟᱜ ᱠᱟᱱᱟ, ᱜᱟᱹᱰᱤ ᱚᱠᱟ ᱞᱮᱠᱟ ᱠᱚ ᱟᱹᱨᱩᱵᱟ? ᱛᱤ ᱢᱟ ᱱᱚᱝᱠᱟ ᱵᱟᱹᱞᱴᱤ ᱨᱮ ᱥᱟᱢᱵᱟᱣ ᱞᱮᱠᱷᱟᱱ ᱜᱮ ᱱᱚᱜᱼᱚᱭ ᱥᱟᱯᱷᱟᱭᱮᱱᱟ, ᱯᱩᱨᱟᱹ ᱥᱟᱯᱷᱟᱭᱮᱱᱟ᱾ ᱢᱮᱱᱠᱷᱟᱱ ᱜᱟᱹᱰᱤ ᱫᱚ ᱚᱠᱟ ᱞᱮᱠᱟᱛᱮ ᱥᱟᱯᱷᱟᱜᱼᱟ? ᱚᱱᱟ ᱢᱟ ᱜᱚᱦᱚᱲ ᱤᱧ, ᱚᱱᱟ ᱢᱟ ᱵᱟᱹᱞᱴᱤ ᱨᱮᱜᱮ ᱵᱟᱝ ᱥᱟᱵ ᱠᱟᱱᱟ᱾ ᱪᱤᱠᱟᱹᱛᱤᱧ ᱥᱟᱯᱷᱟᱭᱟ ᱢᱟᱥᱮ? ᱜᱟᱹᱰᱤ ᱥᱟᱯᱷᱟ ᱢᱟᱠᱚ ᱞᱟᱹᱭ ᱦᱚᱴᱚ ᱟᱹᱫᱤᱧᱟ, ᱢᱮᱱᱠᱷᱟᱱ ᱚᱠᱟ ᱞᱮᱠᱟᱧ ᱥᱟᱯᱷᱟᱭᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱪᱚᱞᱚ ᱜᱚ, ᱦᱩᱭᱱᱟ ᱛᱚ? ᱪᱚᱞᱚ, ᱯᱷᱟᱨᱪᱟ ᱠᱮᱜ ᱟᱢ ᱛᱚ? ᱮ ᱜᱚ᱾ ᱦᱮᱸ? ᱵᱟᱹᱧ ᱯᱷᱟᱨᱪᱟ ᱟᱠᱟᱜᱼᱟ᱾ ᱵᱟᱢ ᱯᱷᱟᱨᱪᱟ ᱠᱟᱜᱼᱟ, ᱮᱱᱟᱝ ᱨᱤᱧ ᱞᱟᱹᱭ ᱦᱚᱴᱚᱣᱟᱫ ᱢᱮᱭᱟ᱾ ᱤᱧ ᱫᱚᱛᱚ ᱦᱚᱨᱚᱜ ᱠᱟᱛᱮᱧ ᱦᱮᱡ ᱮᱱᱟ, ᱱᱤᱛᱚᱜ ᱫᱷᱟᱹᱵᱤᱡ ᱵᱟᱢ ᱯᱷᱟᱨᱪᱟ ᱠᱟᱜᱼᱟ᱾ ᱟᱫᱚ ᱚᱠᱟ ᱞᱮᱠᱟᱧ ᱥᱮᱱᱚᱜᱼᱟ? ᱱᱚᱝᱠᱟ ᱢᱟᱨᱮ ᱜᱮ ᱧᱮᱞᱚᱜ ᱠᱟᱱᱟ, ᱱᱚᱝᱠᱟ ᱡᱚᱸᱫᱽᱨᱟ ᱧᱮᱞᱚᱜ ᱠᱟᱱᱟ, ᱱᱤᱝᱠᱟᱹ ᱛᱮᱜᱤᱧ ᱤᱫᱤᱭᱟ᱾ ᱦᱮᱸ ᱜᱚ, ᱦᱮᱸ? ᱟᱢ ᱜᱮ ᱵᱟᱲᱮ ᱞᱟᱹᱭ ᱢᱮᱥᱮ᱾ ᱛᱤ ᱢᱟ ᱦᱮᱸ, ᱛᱤ ᱱᱚᱜᱼᱚᱭ, ᱛᱤ ᱵᱟᱹᱞᱴᱤ ᱨᱤᱧ ᱥᱟᱢᱵᱟᱣ ᱠᱮᱜᱼᱟ, ᱟᱪᱪᱷᱟ᱾ ᱟᱹᱨᱩᱵ ᱦᱩᱭᱱᱟ, ᱪᱟᱵᱟᱭᱮᱱᱟ, ᱦᱮᱸ, ᱦᱮᱸ᱾ ᱵᱮᱥ ᱜᱮ᱾ ᱦᱮᱸ᱾ ᱢᱮᱱᱠᱷᱟᱱ ᱜᱟᱹᱰᱤ ᱫᱚ ᱚᱠᱟ ᱞᱮᱠᱟᱧ ᱟᱹᱨᱩᱵᱟ? ᱪᱮᱫ ᱤᱧ ᱢᱮᱛᱟᱭᱟ ᱱᱩᱭ ᱫᱚ, ᱚᱠᱟ ᱞᱮᱠᱟᱧ ᱵᱩᱡᱷᱟᱹᱣᱮᱭᱟ? ᱚᱠᱚᱭ ᱨᱟᱭᱵᱟᱨ ᱦᱟᱲᱟᱢ ᱱᱚᱝᱠᱟᱱ ᱠᱩᱲᱤ ᱴᱷᱤᱠ ᱠᱟᱹᱫᱤᱧ ᱛᱟᱦᱮᱸᱜ ᱟᱭ? ᱱᱩᱱ ᱵᱩᱠᱤ ᱫᱚ ᱢᱟᱥᱮ ᱪᱮᱫ ᱦᱚᱸ ᱵᱟᱭ ᱵᱟᱲᱟᱭᱟ, ᱵᱚᱦᱚᱜ ᱨᱮ ᱮᱠᱷᱮᱱ ᱜᱩᱨᱤᱡ ᱢᱮᱱᱟᱜᱼᱟ᱾ ᱡᱷᱚᱛᱚ ᱠᱟᱛᱷᱟ ᱞᱟᱹᱭ ᱦᱩᱭᱟᱹᱧ ᱠᱟᱱᱟ᱾ ᱩᱱᱤ ᱨᱟᱭᱵᱟᱨ ᱦᱟᱲᱟᱢ ᱡᱩᱫᱤᱧ ᱧᱟᱢᱮᱭᱟ ᱥᱮ, ᱵᱚᱦᱚᱜ ᱨᱤᱧ ᱠᱩᱴᱟᱹᱢᱮᱭᱟ ᱟᱨ ᱩᱱᱤ ᱜᱮ ᱡᱷᱚᱛᱚᱧ ᱠᱟᱹᱢᱤ ᱦᱚᱪᱚᱭᱟ᱾ ᱜᱟᱹᱰᱤ ᱟᱯᱮ ᱚᱲᱟᱜ ᱨᱮᱦᱚᱸ ᱵᱟᱹᱱᱩᱜ? ᱚᱱᱟ ᱨᱮᱜᱮ ᱵᱟᱢ ᱴᱷᱤᱠᱟᱹᱭᱮᱫᱼᱟ ᱚᱠᱟ ᱞᱮᱠᱟ ᱠᱚᱨᱮ᱾ ᱧᱮᱞ ᱢᱮ᱾ ᱦᱮᱸ᱾ ᱛᱤ ᱫᱚᱢ ᱟᱹᱨᱩᱵᱚᱜ ᱠᱟᱱᱟ, ᱱᱚᱰᱮᱢ ᱡᱚᱵᱮ᱾ ᱦᱩᱰᱤᱧ ᱡᱤᱱᱤᱥ᱾ ᱟᱢᱮᱢ ᱞᱟᱹᱭᱮᱜᱼᱟ, ᱜᱟᱹᱰᱤ ᱪᱤᱠᱟᱹᱛᱮ ᱱᱚᱰᱮᱧ ᱡᱚᱵᱮ? ᱟᱫᱚ ᱵᱟᱭ ᱪᱮᱫᱟ, ᱦᱮᱸ? ᱚᱱᱟ ᱪᱟᱠᱟ ᱠᱚᱧ ᱥᱟᱢᱵᱟᱭᱟ, ᱚᱱᱟ ᱨᱮᱢᱟ ᱵᱟᱝ ᱥᱟᱢᱵᱟᱜ ᱜᱚᱦᱚᱲ ᱵᱟᱲᱟᱭᱮᱫ ᱟᱢ᱾ ᱮ ᱵᱟᱯ ᱨᱮ, ᱟᱨᱦᱚᱸ ᱦᱟᱱᱟ ᱨᱮᱸᱪ ᱠᱚ ᱵᱟᱢ ᱧᱟᱢ ᱞᱮᱜᱼᱟ, ᱵᱟᱠᱷᱟᱡ ᱡᱷᱚᱛᱚ ᱨᱟᱲᱟ ᱠᱟᱛᱮ ᱡᱷᱚᱛᱚᱢ ᱥᱟᱢᱵᱟᱣ ᱠᱮᱜᱼᱟ ᱦᱩᱱᱟᱹᱝ᱾ ᱵᱩᱡᱷᱟᱹᱣ ᱠᱮ? ᱦᱮᱸ᱾ ᱱᱚᱣᱟ ᱫᱚ ᱱᱟᱣᱟ ᱢᱟᱨᱟᱝ ᱜᱮ ᱠᱷᱟᱱ, ᱟᱪᱪᱷᱟ, ᱱᱚᱣᱟ ᱨᱮ ᱥᱟᱢᱵᱟᱣ ᱢᱟ ᱵᱟᱝ ᱜᱟᱱᱚᱜᱼᱟ᱾ ᱦᱮᱸ, ᱦᱮᱸ᱾ ᱚᱱᱟ ᱠᱷᱟᱹᱛᱤᱨ ᱪᱮᱛᱟᱱ ᱪᱮᱛᱟᱱ ᱛᱮ ᱱᱚᱜᱼᱚᱭ ᱱᱚᱝᱠᱟ ᱫᱟᱜ ᱮᱢ ᱫᱩᱞᱟ᱾ ᱟᱫᱚᱢ ᱡᱚᱫ ᱧᱚᱜ᱾ ᱟᱪᱪᱷᱟ, ᱱᱚᱣᱟ ᱱᱚᱝᱠᱟ ᱫᱚᱧ ᱵᱟᱲᱟᱭ ᱜᱮ ᱛᱟᱦᱮᱸ ᱫᱚ᱾ ᱦᱮᱸ, ᱵᱟᱲᱟᱭ ᱜᱮᱭᱟᱢ᱾ ᱢᱤᱫ ᱫᱷᱟᱣ ᱤᱧ ᱫᱮᱠᱷᱟᱣ ᱢᱮ, ᱤᱱᱟᱹ ᱯᱚᱨᱮ ᱫᱚ ᱡᱷᱚᱛᱚᱢ ᱞᱟᱹᱭᱟ, ᱵᱟᱲᱟᱭ ᱜᱮ ᱛᱟᱦᱮᱸ ᱤᱧ ᱱᱚᱜᱼᱚᱭ ᱱᱚᱝᱠᱟ ᱜᱮᱠᱚ ᱟᱹᱨᱩᱵᱟ᱾ ᱵᱚᱠᱟ ᱪᱚᱛᱚᱱ ᱫᱚ, ᱵᱚᱠᱟ ᱪᱚᱛᱚᱱ ᱫᱚ, ᱟᱢ ᱵᱟᱵᱟ ᱵᱚᱠᱟ, ᱟᱢ ᱟᱭᱳ ᱵᱚᱠᱟ, ᱟᱯᱮ ᱡᱷᱚᱛᱚ ᱦᱚᱲ ᱯᱮ ᱵᱚᱠᱟ᱾ ᱡᱷᱚᱛᱚ ᱦᱚᱲ? ᱵᱟᱞᱮ ᱵᱚᱠᱟ᱾ ᱡᱷᱚᱛᱚ ᱦᱚᱲ ᱯᱮ ᱵᱚᱠᱟ᱾ ᱛᱷᱟᱹᱴ, ᱛᱷᱟᱹᱴ, ᱛᱷᱟᱹᱴ᱾ ᱵᱟᱯᱞᱟ ᱠᱟᱛᱮᱫ ᱟᱢ ᱯᱩᱨᱟᱹᱧ ᱯᱷᱟᱥᱟᱣ ᱩᱛᱟᱹᱨ ᱮᱱᱟ᱾ ᱪᱟᱞᱟᱜ ᱢᱮ, ᱪᱟᱞᱟᱜ ᱢᱮ᱾ ᱟᱞᱚᱢ ᱠᱚᱭᱚᱜ ᱵᱟᱲᱟᱭᱟ, ᱪᱟᱞᱟᱜ ᱢᱮ᱾ ᱪᱟᱞᱟᱜ ᱢᱮ᱾ ᱱᱚᱜᱼᱚᱭ ᱯᱟᱨᱟ, ᱱᱚᱜᱼᱚᱭ ᱱᱚᱝᱠᱟ ᱡᱩᱫᱤ ᱠᱟᱹᱢᱤ ᱵᱟᱝ ᱵᱟᱰᱟᱭ ᱠᱩᱲᱤᱢ ᱵᱟᱯᱞᱟᱜᱼᱟ, ᱛᱚᱵᱮ ᱫᱚ ᱡᱷᱚᱛᱚ ᱠᱟᱹᱢᱤ ᱟᱯᱱᱟᱨ ᱜᱮ ᱠᱚᱨᱟᱣ ᱦᱩᱭᱟᱢᱟ᱾